ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱤᱧ ᱢᱤᱫᱴᱮᱱ ᱟᱹᱰᱤ ᱫᱤᱱ ᱯᱚᱨ ᱢᱤᱫᱴᱮᱱ ᱵᱞᱚᱜ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱥᱟᱱᱟᱢ ᱠᱚᱜᱮ ᱧᱮᱞ ᱛᱟᱵᱚᱱ ᱯᱮ ᱦᱟᱸᱜ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱟᱨ ᱛᱮᱦᱮᱧ ᱪᱮᱫ ᱠᱚᱵᱚᱱ ᱪᱤᱠᱟᱹᱭᱮᱫᱟ ᱚᱱᱟ ᱠᱚᱜᱮ ᱦᱟᱸᱜ ᱧᱮᱞ ᱛᱟᱵᱚᱱ ᱯᱮ᱾ ᱟᱨ ᱚᱠᱟ ᱞᱮᱠᱟ ᱢᱮᱱᱟᱜ ᱯᱮᱭᱟ? ᱟᱹᱞᱤᱧ ᱫᱚ ᱵᱮᱥ ᱜᱮ ᱢᱮᱱᱟᱜ ᱟᱠᱟᱫ ᱞᱤᱧᱟ ᱱᱤᱭᱟᱹ ᱠᱚᱴᱟ ᱫᱤᱱ ᱫᱚ᱾ ᱟᱯᱮ ᱦᱚᱸ ᱵᱮᱥ ᱜᱮ ᱛᱟᱦᱮᱱ ᱯᱮ᱾ ᱪᱚᱞᱚ ᱛᱚᱵᱮ ᱠᱷᱟᱱ ᱞᱟᱦᱟ ᱥᱮᱫ ᱵᱚᱱ ᱧᱮᱞ ᱞᱮᱜᱮ᱾ ᱱᱚᱜᱼᱚᱭ ᱯᱮ ᱧᱮᱞ ᱮᱫᱟ, ᱱᱚᱜᱼᱚᱭ ᱱᱚᱰᱮ, ᱱᱚᱜᱼᱚᱭ ᱯᱮ ᱧᱮᱞ ᱮᱫᱟ, ᱱᱚᱣᱟ ᱫᱚ ᱩᱫ ᱠᱟᱱᱟ᱾ ᱟᱨ ᱩᱫ ᱫᱚ ᱥᱟᱞᱟ ᱦᱩᱭ ᱠᱟᱱᱟ, ᱫᱟᱜ ᱨᱮ ᱡᱚᱵᱮ ᱦᱩᱭ ᱠᱟᱱᱟ᱾ ᱟᱨ ᱚᱱᱟ ᱨᱮ ᱫᱚᱦᱚ ᱦᱩᱭᱩᱜ ᱞᱟᱹᱜᱤᱫ, ᱱᱚᱣᱟ ᱨᱮ ᱚᱣᱟᱥ ᱠᱟᱛᱮ᱾ ᱟᱨ ᱪᱤᱠᱟᱹᱭ ᱫᱟᱵᱚᱱ ᱦᱟᱸᱜ, ᱧᱮᱞ ᱛᱟᱵᱚᱱ ᱯᱮ᱾ ᱟᱨ ᱯᱮ ᱧᱮᱞ ᱮᱫᱟ, ᱱᱤᱛᱚᱜ ᱫᱚ ᱪᱷᱟᱸᱠᱟ ᱦᱩᱭ ᱠᱟᱱᱟ᱾ ᱟᱨ ᱱᱤᱛᱚᱜ ᱫᱚ ᱚᱸᱰᱮ ᱥᱮᱸᱜᱮᱞ ᱫᱷᱚᱨᱟᱣ ᱠᱟᱱᱟ, ᱵᱤᱴᱤ ᱥᱮᱸᱜᱮᱞ ᱫᱷᱚᱨᱟᱣ ᱠᱟᱫᱟ, ᱚᱸᱰᱮ ᱠᱷᱟᱸᱡᱚ ᱦᱩᱭᱩᱜᱼᱟ ᱪᱮᱞᱟᱝ ᱨᱮ᱾ ᱟᱨ ᱚᱱᱟ ᱛᱮ ᱯᱮ ᱧᱮᱞᱮᱫ ᱠᱟᱱᱟ, ᱵᱟᱵᱟ ᱛᱤᱸᱜᱩ ᱟᱠᱟᱱᱟ᱾ ᱟᱨ ᱱᱚᱣᱟ ᱫᱷᱟᱨᱮ ᱫᱚ ᱩᱛᱩ ᱪᱚᱸᱫᱟ ᱦᱩᱭ ᱠᱟᱱᱟ᱾ ᱱᱚᱣᱟ ᱫᱚ ᱫᱚᱢᱮ ᱫᱟᱜ ᱩᱰᱩᱝᱚᱜ ᱜᱮᱭᱟ, ᱛᱚ ᱚᱱᱟ ᱠᱷᱟᱹᱛᱤᱨ ᱯᱨᱚᱛᱷᱚᱢ ᱪᱚᱸᱫᱟ ᱦᱩᱭᱩᱜ ᱠᱟᱱᱟ, ᱛᱟᱨᱯᱚᱨᱮ ᱪᱮᱫ ᱵᱚᱱ ᱵᱮᱱᱟᱣ ᱮᱫᱟ ᱦᱟᱸᱜ, ᱚᱱᱟ ᱫᱚ ᱧᱮᱞ ᱛᱟᱵᱚᱱ ᱯᱮ ᱦᱟᱸᱜ᱾ ᱯᱮ ᱧᱮᱞ ᱮᱫᱟ, ᱱᱚᱜᱼᱚᱭ ᱱᱚᱣᱟ ᱨᱮᱫᱚ ᱦᱩᱭᱩᱜ ᱠᱟᱱᱟ ᱯᱳᱞᱴᱨᱤ ᱥᱤᱢᱟᱜ ᱡᱤᱞ᱾ ᱟᱨ ᱠᱟᱱᱟ, ᱱᱚᱜᱼᱚᱭ ᱯᱮ ᱧᱮᱞ ᱮᱫᱟ, ᱱᱚᱣᱟ ᱨᱮ ᱢᱤᱫᱴᱮᱱ ᱡᱤᱞ, ᱟᱨ ᱱᱚᱣᱟ ᱫᱚ ᱚᱨᱫᱷᱮᱠ ᱫᱚ ᱩᱛᱩ ᱦᱩᱭᱩᱜ ᱞᱟᱹᱜᱤᱫ ᱟᱨ ᱚᱨᱫᱷᱮᱠ ᱫᱚ ᱥᱳᱲᱮ ᱦᱩᱭᱩᱜ ᱞᱟᱹᱜᱤᱫ ᱦᱟᱸᱜ᱾ ᱟᱨ ᱢᱚᱥᱞᱟ ᱨᱤᱫ ᱫᱟᱭ, ᱵᱟᱞᱮ ᱨᱤᱫ ᱫᱟᱲᱮᱭᱟᱜ ᱠᱟᱱᱛᱮ᱾ ᱟᱨ ᱦᱚᱸᱜᱼᱚ ᱱᱚᱛᱮ ᱫᱚᱯᱮ ᱧᱮᱞ ᱮᱫᱟ, ᱩᱛᱩ ᱦᱩᱭᱩᱜ ᱠᱟᱱᱟ ᱢᱤᱫᱴᱮᱱ ᱡᱤᱞ᱾ ᱟᱨ ᱚᱱᱛᱮ ᱫᱚ ᱵᱤᱴᱤ ᱩᱫ ᱮ ᱵᱷᱟᱹᱡᱤᱭᱮᱫᱟᱭ᱾ ᱟᱨ ᱯᱮ ᱧᱮᱞ ᱮᱫᱟ, ᱱᱤᱛᱚᱜ ᱫᱚ ᱢᱚᱥᱞᱟ ᱨᱤᱫ ᱦᱩᱭᱩᱜ ᱞᱟᱹᱜᱤᱫ᱾ ᱟᱨ ᱦᱚᱸᱜᱼᱚ ᱱᱚᱰᱮ ᱟᱫᱟ ᱨᱚᱥᱩᱱ ᱩᱵ ᱦᱩᱭ ᱠᱟᱱᱟ᱾ ᱟᱨ ᱱᱤᱛᱚᱜ ᱫᱚ ᱨᱤᱫ ᱦᱩᱭ ᱞᱮᱱ ᱜᱮ, ᱨᱤᱫ ᱠᱟᱛᱮ ᱧᱮᱞᱟᱵᱚᱱ ᱦᱟᱸᱜ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱱᱩᱭ ᱦᱩᱰᱤᱧ ᱵᱟᱵᱟ ᱫᱚᱢᱮ ᱵᱚᱫᱢᱟᱥᱤᱭᱮᱫᱟᱭ᱾ ᱥᱟᱵ ᱤᱫᱤᱭᱮ ᱯᱮ ᱥᱮ ᱟᱯᱮ ᱚᱲᱟᱜ᱾ ᱮ, ᱦᱟᱭ ᱞᱮ ᱢᱮ᱾ ᱴᱟᱴᱟᱭ ᱢᱮ, ᱴᱟᱴᱟᱭ ᱢᱮ᱾ ᱵᱟᱭ ᱵᱟᱲᱟᱭᱟ᱾ ᱵᱟᱭ ᱵᱟᱲᱟᱭᱟ, ᱞᱟᱡᱟᱜᱼᱟᱭ᱾ ᱦᱚᱸᱜᱼᱚᱭ ᱯᱮ ᱧᱮᱞ ᱮᱫᱟ, ᱟᱨ ᱢᱚᱥᱞᱟ ᱫᱚ ᱨᱤᱫ ᱦᱩᱭ ᱟᱠᱟᱱᱟ᱾ ᱟᱨ ᱪᱚᱞᱚ ᱛᱚᱵᱮ ᱠᱷᱟᱱ ᱵᱚᱱ ᱪᱚᱸᱫᱟᱭᱟ᱾ ᱦᱚᱸᱜᱼᱚᱭ ᱯᱮ ᱧᱮᱞ ᱮᱫᱟ, ᱦᱚᱸᱜᱼᱚ ᱱᱚᱰᱮ ᱪᱟᱣᱞᱮ ᱟᱹᱨᱩᱵ ᱠᱟᱛᱮ ᱫᱚᱦᱚ ᱦᱩᱭ ᱟᱠᱟᱱᱟ᱾ ᱟᱨ ᱚᱱᱟ ᱫᱷᱟᱨᱮ ᱯᱮ ᱧᱮᱞ ᱮᱫᱟ, ᱱᱚᱰᱮ ᱫᱚ ᱢᱚᱥᱞᱟ ᱟᱞᱮ ᱫᱚ ᱨᱤᱫ ᱠᱟᱫᱟᱞᱮ, ᱢᱟᱱᱮ ᱜᱩᱸᱰᱟᱹ ᱢᱚᱥᱞᱟ ᱫᱚ ᱵᱟᱞᱮ ᱢᱮᱥᱟᱜ ᱜᱮᱭᱟ, ᱥᱟᱥᱟᱝ ᱜᱮᱞᱮ ᱢᱮᱥᱟᱜ ᱜᱮᱭᱟ ᱠᱷᱟᱹᱞᱤ᱾ ᱟᱨ ᱱᱚᱰᱮ ᱫᱚᱯᱮ ᱧᱮᱞ ᱮᱫᱟ ᱯᱳᱞᱴᱨᱤ ᱡᱤᱞ, ᱟᱨ ᱱᱚᱣᱟ ᱫᱚ ᱦᱟᱸᱜ ᱰᱷᱮᱨ ᱦᱚᱲ ᱞᱮ ᱡᱚᱢᱟ, ᱚᱱᱟ ᱠᱷᱟᱹᱛᱤᱨ ᱠᱟᱹᱴᱤᱡ ᱵᱮᱥᱤ ᱧᱚᱜ ᱜᱮ ᱪᱟᱣᱞᱮ ᱞᱮ ᱟᱹᱨᱩᱵ ᱠᱟᱫᱟ᱾ ᱟᱨ ᱚᱱᱟ ᱫᱷᱟᱨᱮ ᱵᱟᱹᱴᱤ ᱫᱚ ᱠᱚᱢ ᱧᱚᱜ, ᱱᱚᱣᱟ ᱫᱚ ᱠᱟᱨᱚᱱ ᱵᱮᱥᱤ ᱦᱚᱲ ᱵᱟᱞᱮ ᱡᱚᱢ ᱜᱮᱭᱟ ᱯᱳᱞᱴᱨᱤ ᱡᱤᱞ ᱫᱚ᱾ ᱟᱨ ᱱᱚᱣᱟ ᱫᱚ ᱟᱵᱚ ᱦᱚᱲ ᱡᱟᱦᱟᱸ ᱵᱚᱱ ᱡᱚᱢᱟ, ᱚᱱᱟᱜᱮ ᱱᱚᱰᱮ ᱞᱮ ᱥᱳᱲᱮ ᱞᱮ ᱪᱚᱸᱫᱟ ᱟᱠᱟᱫᱟ ᱢᱤᱫᱴᱮᱱ ᱪᱩᱞᱦᱟᱹ ᱨᱮᱫᱚ᱾ ᱟᱨ ᱚᱱᱟ ᱫᱷᱟᱨᱮ ᱫᱚ ᱯᱳᱞᱴᱨᱤ ᱡᱤᱞ ᱥᱳᱲᱮ ᱦᱩᱭᱩᱜ ᱞᱟᱹᱜᱤᱫ ᱟᱨ ᱩᱫ, ᱢᱚᱛᱟᱢ ᱩᱫ, ᱡᱟᱦᱟᱸ ᱫᱚ ᱮᱱᱟᱝ ᱤᱧ ᱵᱤᱴᱤ ᱵᱷᱟᱹᱡᱤ ᱠᱮᱜᱼᱟᱭ, ᱚᱱᱟᱜᱮ ᱦᱟᱸᱜ ᱢᱮᱥᱟᱜ ᱦᱩᱭᱩᱜ ᱞᱟᱹᱜᱤᱫ ᱱᱚᱣᱟ ᱥᱟᱛᱮ᱾ ᱧᱮᱞ ᱛᱟᱵᱚᱱ ᱯᱮ ᱪᱮᱫ ᱞᱮᱠᱟ ᱤᱥᱤᱱ ᱦᱩᱭᱩᱜ ᱠᱟᱱᱟ ᱦᱟᱸᱜ᱾ ᱦᱚᱸᱜᱼᱚᱭ ᱯᱮ ᱧᱮᱞ ᱫᱟ, ᱵᱟᱨᱭᱟ ᱪᱩᱞᱦᱟᱹ ᱞᱮ ᱫᱷᱚᱨᱟᱣ ᱠᱟᱫᱟ, ᱠᱟᱨᱚᱱ ᱵᱟᱨᱭᱟ ᱪᱩᱞᱦᱟᱹ ᱨᱮ ᱪᱚᱸᱫᱟ ᱞᱮᱱᱠᱷᱟᱱ ᱞᱚᱜᱚᱱ ᱜᱮ ᱦᱩᱭᱩᱜᱼᱟ, ᱛᱟᱲᱟᱛᱟᱲᱤ᱾ ᱚᱱᱟ ᱠᱷᱟᱹᱛᱤᱨ ᱵᱟᱨᱭᱟ ᱪᱩᱞᱦᱟᱹ ᱨᱮ ᱵᱟᱨ ᱨᱚᱠᱚᱢ ᱥᱳᱲᱮ ᱞᱮ ᱪᱚᱸᱫᱟ ᱟᱠᱟᱫᱟ᱾ ᱟᱨ ᱦᱚᱸᱜᱼᱚᱭ ᱯᱮ ᱧᱮᱞ ᱫᱟ, ᱱᱚᱣᱟ ᱫᱷᱟᱨᱮ ᱫᱚ ᱡᱟᱦᱟᱸ ᱡᱟᱹᱥᱛᱤ ᱧᱚᱜ ᱦᱚᱲ ᱞᱮ ᱡᱚᱢᱟ, ᱚᱱᱟ ᱫᱚ ᱦᱩᱭᱩᱜ ᱠᱟᱱᱟ ᱢᱚᱛᱟᱢ ᱩᱫ, ᱡᱟᱦᱟᱸᱧ ᱞᱟᱹᱭ ᱠᱮᱫᱟ ᱞᱟᱦᱟᱛᱮ, ᱚᱱᱟᱜᱮ ᱚᱱᱟ ᱫᱚ ᱥᱳᱲᱮ ᱦᱩᱭᱩᱜ ᱠᱟᱱᱟ᱾ ᱟᱨ ᱚᱠᱟ ᱞᱮᱠᱟ ᱡᱩᱛᱩᱜ ᱠᱟᱱᱟ ᱦᱟᱸᱜ, ᱚᱱᱟ ᱫᱚ ᱛᱟᱭᱚᱢ ᱛᱮᱵᱚᱱ ᱧᱮᱞᱟ᱾ ᱟᱫᱚ ᱵᱷᱟᱜᱮ ᱜᱮ ᱧᱮᱞᱚᱜ ᱠᱟᱱᱟ᱾ ᱱᱚᱜᱼᱚᱭ ᱯᱮ ᱧᱮᱞ ᱫᱟ, ᱡᱤᱞ ᱟᱨ ᱩᱫ ᱠᱚᱥᱟ ᱦᱩᱭᱩᱜ ᱠᱟᱱᱟ, ᱢᱚᱛᱟᱢ ᱩᱫ᱾ ᱟᱨ ᱱᱚᱣᱟ ᱫᱚ ᱯᱳᱞᱴᱨᱤ ᱡᱤᱞ ᱠᱟᱱᱟ᱾ ᱟᱨ ᱚᱱᱟ ᱫᱷᱟᱨᱮ ᱯᱮ ᱧᱮᱞ ᱫᱟ, ᱞᱟᱹᱭ ᱠᱟᱜ ᱯᱮᱭᱟᱹᱧ ᱞᱟᱦᱟ ᱨᱮᱜᱮ ᱪᱮᱫ ᱡᱤᱞ ᱠᱟᱱᱟ ᱥᱳᱲᱮ᱾ ᱧᱮᱞ ᱫᱟ, ᱫᱟᱹᱞ ᱟᱨ ᱡᱤᱞ ᱫᱚ ᱠᱚᱥᱟ ᱦᱩᱭ ᱠᱟᱱ ᱛᱟᱵᱚᱱᱟ, ᱱᱚᱜᱼᱚᱭ ᱯᱮ ᱧᱮᱞ ᱫᱟ᱾ ᱟᱨ ᱫᱟᱹᱞ ᱠᱷᱟᱸᱡᱚ ᱦᱩᱭᱩᱜ ᱞᱟᱹᱜᱤᱫ, ᱪᱟᱣᱞᱮ ᱟᱨ ᱫᱟᱹᱞ ᱮᱢ ᱦᱩᱭᱩᱜ ᱠᱟᱱᱟ᱾ ᱪᱟᱣᱞᱮ ᱮᱢ ᱦᱩᱭᱩᱜ ᱠᱟᱱᱟ ᱟᱨ ᱠᱟᱹᱴᱤᱡ ᱜᱷᱟᱱᱴᱟ ᱦᱩᱭᱩᱜ ᱠᱟᱱᱟ, ᱵᱟᱠᱷᱟᱱ ᱞᱟᱴᱷᱟᱜᱼᱟ ᱦᱟᱸᱜ᱾ ᱱᱚᱰᱮ ᱫᱤᱫᱤ ᱜᱷᱟᱱᱴᱟᱜ ᱠᱟᱱᱟ, ᱤᱧ ᱫᱚ ᱪᱟᱣᱞᱮᱧ ᱠᱷᱟᱸᱡᱚᱭᱮᱫᱟ᱾ ᱟᱨ ᱱᱚᱣᱟ ᱫᱚ ᱯᱳᱞᱴᱨᱤ ᱡᱤᱞᱟᱜ ᱥᱳᱲᱮ ᱦᱩᱭᱩᱜ ᱠᱟᱱ ᱛᱟᱞᱮᱭᱟ᱾ ᱪᱟᱴᱩ ᱦᱚᱸ ᱨᱟᱹᱯᱩᱫᱚᱜ ᱠᱟᱱ ᱛᱟᱞᱮᱭᱟ ᱥᱳᱲᱮ ᱤᱥᱤᱱ ᱤᱥᱤᱱ ᱛᱮᱜᱮ᱾ ᱡᱟᱦᱟᱸ ᱢᱟᱨᱟᱝ ᱪᱟᱴᱩ ᱦᱩᱭ ᱞᱮᱠᱷᱟᱱ ᱱᱤᱛᱚᱜ ᱫᱚ ᱫᱟᱠᱟ ᱩᱛᱩ ᱤᱥᱤᱱ ᱦᱮᱡ ᱟᱠᱟᱱᱟ ᱟᱨ ᱱᱚᱣᱟ ᱫᱷᱟᱨᱮ ᱫᱚ ᱩᱛᱩ ᱞᱮ ᱪᱚᱸᱫᱟ ᱟᱠᱟᱫᱟ᱾ ᱟᱨ ᱦᱚᱸᱜᱼᱚ ᱱᱚᱣᱟ ᱠᱚᱨᱮ ᱱᱤᱛᱚᱜ ᱫᱚ ᱡᱚᱜ ᱥᱟᱯᱷᱟ ᱦᱩᱭᱩᱜᱼᱟ, ᱫᱚᱢᱮ ᱱᱚᱝᱨᱟ ᱟᱠᱟᱱᱟ ᱤᱥᱤᱱ ᱵᱟᱥᱟᱝ ᱛᱮ᱾ ᱟᱨ ᱡᱚᱜ ᱥᱟᱯᱷᱟ ᱠᱟᱛᱮ ᱦᱟᱸᱜ ᱤᱱᱟᱹ ᱯᱚᱨᱮ ᱧᱮᱞ ᱛᱟᱵᱚᱱ ᱯᱮ ᱪᱮᱫ ᱵᱚᱱ ᱪᱤᱠᱟᱹᱭᱟ ᱦᱟᱸᱜ᱾